ᱵᱚᱛᱚᱨᱤᱧ ᱟᱹᱭᱠᱟᱹᱣ ᱠᱮᱭᱟ᱾ ᱚᱱᱟ ᱫᱟᱢᱤ ᱜᱤᱴᱟᱨ ᱠᱟᱱᱟ᱾ ᱟᱹᱜᱩ ᱠᱮᱫᱟ᱾ ᱦᱮᱸ? ᱦᱚᱲ ᱵᱚᱜᱽᱜᱟᱱᱤ, ᱦᱚᱲ ᱵᱚᱜᱽᱜᱟᱱᱤ, ᱟᱢᱟᱨ ᱤᱥᱚᱨ᱾ ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚ ᱥᱟᱱᱰᱮ ᱠᱟᱱᱟ, ᱤᱥᱥᱚᱨ ᱫᱮᱵᱟ ᱥᱮᱵᱟ ᱫᱤᱱ, ᱟᱨ ᱚᱱᱟ ᱤᱭᱟᱹᱛᱮ ᱛᱮᱦᱮᱧ ᱫᱚᱧ ᱥᱟᱯᱲᱟᱣ ᱟᱠᱟᱱᱟ ᱤᱥᱥᱚᱨ ᱥᱮᱵᱟ ᱪᱟᱞᱟᱜ ᱞᱟᱹᱜᱤᱫ᱾ ᱟᱫᱚ ᱥᱮᱱᱚᱜ ᱠᱟᱹᱱᱟᱹᱧ, ᱟᱨ ᱱᱚᱜᱼᱚᱭ ᱵᱟᱭᱤᱠ ᱱᱚᱜᱼᱚᱭ ᱨᱮᱰᱤ ᱜᱮᱭᱟ, ᱥᱟᱯᱲᱟᱣ ᱠᱟᱹᱱᱟᱹᱧ, ᱟᱨ ᱚᱱᱟ ᱵᱟᱭᱤᱠ ᱤᱧ ᱥᱴᱟᱨᱴᱟ ᱟᱨᱤᱧ ᱥᱮᱱᱚᱜᱼᱟ᱾ ᱟᱫᱚ ᱫᱮᱞᱟ ᱵᱚᱱ ᱞᱟᱦᱟ ᱥᱮᱫ ᱵᱚᱱ ᱧᱮᱞ ᱤᱫᱤᱭᱟ᱾ ᱦᱮᱸ, ᱦᱮᱸ᱾ ᱛᱚ ᱱᱚᱰᱮ ᱢᱤᱫ ᱜᱷᱟᱹᱲᱤᱡ ᱡᱤᱨᱟᱹᱣ ᱞᱮᱱ ᱜᱮ, ᱱᱩᱠᱩ ᱥᱚᱸᱜᱮ ᱦᱚᱸ ᱡᱤᱨᱟᱹᱣ ᱵᱟᱲᱟᱣ ᱠᱟᱱᱟ᱾ ᱱᱚᱰᱮ ᱜᱤᱧ ᱧᱟᱯᱟᱢ ᱠᱮᱫ ᱠᱚᱣᱟᱹᱧ ᱱᱩᱠᱩ ᱥᱚᱸᱜᱮ ᱠᱚ᱾ ᱟᱫᱚ ᱤᱧ ᱦᱚᱸᱧ ᱡᱤᱨᱟᱹᱣ ᱞᱮᱱ ᱜᱮ᱾ ᱟᱨ ᱟᱹᱰᱤ ᱫᱤᱱ ᱵᱟᱫ ᱱᱩᱭ ᱯᱟᱥᱴᱚᱨ ᱞᱮ ᱧᱟᱯᱟᱢ ᱠᱮᱫᱮᱭᱟ᱾ ᱟᱫᱚ ᱱᱩᱭ ᱥᱟᱶᱛᱮ ᱛᱷᱚᱲᱟ ᱜᱟᱱ ᱤᱥᱥᱚᱨ ᱞᱮ ᱥᱟᱨᱦᱟᱣᱮᱭᱟ ᱱᱚᱣᱟ ᱰᱟᱦᱟᱨ ᱨᱮᱜᱮ᱾ ᱪᱮᱫᱟᱜ ᱥᱮ ᱡᱟᱦᱟᱸ ᱨᱮᱜᱮ ᱵᱟᱨ ᱥᱮ ᱯᱮ ᱦᱚᱲᱮᱢ ᱡᱟᱨᱣᱟ, ᱚᱸᱰᱮ ᱜᱮ ᱤᱥᱥᱚᱨᱟᱜ ᱵᱚᱨᱫᱟᱱ ᱛᱟᱦᱮᱱᱟ ᱟᱨ ᱚᱸᱰᱮ ᱠᱷᱚᱱ ᱜᱮ ᱤᱥᱥᱚᱨ ᱫᱚᱢ ᱥᱟᱨᱦᱟᱣ ᱫᱟᱲᱮᱭᱟᱜᱼᱟ᱾ ᱜᱤᱴᱟᱨ ᱟᱹᱰᱤ ᱵᱚᱛᱚᱨᱤᱧ ᱟᱹᱭᱠᱟᱹᱣ ᱠᱮᱭᱟ᱾ ᱚᱱᱟ ᱫᱟᱢᱤ ᱜᱤᱴᱟᱨ ᱠᱟᱱᱟ᱾ ᱟᱹᱜᱩ ᱠᱮᱫᱟ᱾ ᱟᱢᱟᱜ ᱫᱟᱭᱟ ᱫᱚ ᱡᱤᱣᱤ ᱠᱷᱚᱱ ᱢᱟᱨᱟᱝ, ᱟᱢᱟᱜ ᱫᱟᱭᱟ ᱫᱚ ᱡᱤᱣᱤ ᱠᱷᱚᱱ ᱢᱟᱨᱟᱝ ᱜᱮ, ᱥᱮᱵᱟᱣᱟᱢᱟᱞᱮ, ᱥᱟᱨᱦᱟᱣ ᱢᱮᱭᱟᱞᱮ᱾ ᱠᱚ ᱵᱟᱰᱟᱭ ᱛᱮᱠᱚ ᱥᱮᱵᱟ ᱠᱟᱱᱟ, ᱢᱟᱥᱮ ᱥᱟᱭᱛᱟᱱ ᱚᱠᱟ ᱞᱮᱠᱟᱭ ᱰᱟᱭᱵᱷᱟᱨᱴ ᱠᱚ ᱠᱟᱱᱟ, ᱵᱟᱠᱚ ᱵᱟᱰᱟᱭᱟ᱾ ᱛᱩᱢᱤ ᱦᱚᱲ ᱵᱚᱦᱚᱜ, ᱦᱚᱲ ᱵᱚᱜᱽᱜᱟᱱᱤ, ᱦᱚᱲ ᱵᱚᱜᱽᱜᱟᱱᱤ, ᱟᱢᱟᱨ ᱤᱥᱚᱨ᱾ ᱛᱩᱢᱤ ᱟᱨᱟᱫᱷᱚᱱᱟᱨ ᱵᱤᱠᱷᱚᱭ, ᱛᱩᱢᱤ ᱯᱨᱚᱦᱚᱝᱦᱟᱨ ᱯᱨᱚᱵᱷᱩ᱾ ᱛᱩᱢᱤ ᱦᱚᱲ ᱵᱚᱦᱚᱜ, ᱦᱚᱲ ᱵᱚᱜᱽᱜᱟᱱᱤ, ᱦᱚᱲ ᱵᱚᱜᱽᱜᱟᱱᱤ, ᱟᱢᱟᱨ ᱤᱥᱚᱨ᱾ ᱛᱩᱢᱤ ᱦᱚᱲ ᱵᱚᱦᱚᱜ, ᱦᱚᱲ ᱵᱚᱜᱽᱜᱟᱱᱤ, ᱦᱚᱲ ᱵᱚᱜᱽᱜᱟᱱᱤ, ᱟᱢᱟᱨ ᱤᱥᱚᱨ᱾ ᱟᱦᱟ ᱠᱚᱨᱟ ᱯᱩᱡᱟ ᱴᱷᱟᱠᱩᱨᱡᱟᱨᱤ, ᱟᱦᱟ ᱠᱚᱨᱟ ᱦᱮᱣᱟ ᱯᱚᱵᱤᱛᱨᱚ ᱡᱟᱛᱤ᱾ ᱟᱢ ᱪᱚᱢ ᱵᱟᱲᱟᱭ ᱛᱟᱞᱟᱝ᱾ ᱢᱟ, ᱟᱭᱢᱟ ᱡᱚᱦᱟᱨ᱾ ᱟᱭᱢᱟ ᱟᱭᱢᱟ ᱥᱟᱨᱦᱟᱣ᱾ ᱟᱹᱰᱤ ᱞᱟᱹᱴᱩ ᱥᱴᱮᱡ ᱨᱮ ᱤᱧ ᱪᱮᱫ ᱟᱫ ᱯᱮᱭᱟ, ᱵᱮᱜᱚᱨ ᱯᱚᱭᱥᱟ ᱛᱮ᱾ ᱤᱛᱟᱹ ᱪᱮᱫ ᱠᱟᱱᱟ? ᱥᱮ ᱵᱟᱝ? ᱟᱫᱚ ᱮᱢᱚᱜ ᱢᱮ ᱵᱚᱞᱮ, ᱟᱨᱦᱚᱸᱢ ᱮᱢ ᱦᱚᱪᱚᱜᱼᱟ᱾ ᱦᱮᱸ᱾ ᱟᱫᱚ ᱪᱟᱨ ᱠᱷᱩᱞ ᱠᱮ ᱵᱟᱨ ᱵᱚᱞᱮ᱾ ᱮᱠᱟᱞ᱾ ᱚᱱᱟ ᱫᱚ ᱟᱹᱰᱤ ᱡᱩᱫᱟᱹ ᱜᱮᱭᱟ ᱟᱨᱦᱚᱸ᱾ ᱚᱠᱟ ᱢᱮᱱᱟᱜ ᱛᱟᱢ, ᱚᱱᱟ ᱦᱚᱸ ᱮᱱᱛᱮ ᱨᱮᱡ ᱢᱮᱭᱟ ᱛᱚ᱾ ᱦᱮᱸ, ᱦᱮᱸ᱾ ᱥᱮ ᱵᱟᱝ? ᱟᱨ ᱚᱠᱟ ᱞᱮᱠᱟᱢ ᱮᱢᱚᱜᱼᱟ, ᱚᱱᱠᱟ ᱜᱮ ᱮᱠᱟᱞ ᱪᱩᱨᱩ ᱵᱩᱨᱩ ᱵᱚᱞᱮ ᱮᱢᱟᱢᱟ᱾ ᱛᱚ ᱟᱫᱚ ᱦᱟᱸᱰᱮ ᱪᱟᱞᱟᱜ ᱢᱮ, ᱚᱠᱟ ᱠᱷᱚᱡ ᱧᱟᱢ ᱚᱱᱟ ᱥᱳᱨᱥ? ᱚᱱᱟ ᱵᱟᱢ ᱧᱟᱢ ᱞᱮᱠᱷᱟᱡ ᱫᱚ ᱵᱟᱝ ᱦᱩᱭᱩᱜᱼᱟ, ᱥᱮ ᱵᱟᱝ? ᱢᱤᱫ ᱫᱤᱱ ᱱᱟᱦᱟᱜ ᱢᱚᱡᱽ ᱛᱤᱧ ᱵᱩᱡᱷᱟᱹᱣ ᱯᱮᱭᱟ, ᱟᱫᱚ ᱯᱨᱚᱪᱟᱨ ᱯᱮ, ᱱᱚᱣᱟ ᱣᱟᱨᱥᱤᱯ᱾